ᱦᱮᱞᱳ ᱯᱷᱨᱮᱱᱰ, ᱤᱧ ᱚᱥᱳᱠ, ᱟᱯᱮ ᱥᱟᱹᱜᱩᱱ ᱫᱟᱨᱟᱢ ᱥᱟᱱᱛᱟᱲᱤ ᱠᱨᱤᱭᱮᱴᱤᱵᱷᱤᱴᱤ ᱪᱮᱱᱮᱞ ᱛᱮ᱾ ᱛᱚ ᱫᱮᱞᱟ ᱵᱚ, ᱟᱯᱮ ᱱᱚᱣᱟ ᱵᱷᱤᱰᱤᱭᱳ ᱨᱤᱧ ᱞᱟᱹᱭ ᱟᱠᱟᱫ ᱯᱮᱭᱟ ᱡᱮ ᱟᱯᱮ ᱠᱷᱮᱨᱣᱟᱲ ᱥᱮᱫ ᱠᱷᱚᱱᱟᱜ ᱡᱟᱦᱟᱸ ᱡᱚ ᱥᱟᱹᱲᱤ ᱟᱠᱚ ᱯᱷᱞᱤᱯᱠᱟᱨᱴ ᱨᱮᱠᱚ ᱯᱟᱵᱽᱞᱤᱥ ᱟᱠᱟᱫ, ᱡᱮ ᱚᱱᱟ ᱯᱷᱞᱤᱯᱠᱟᱨᱴ ᱠᱷᱚᱱᱟᱜ ᱟᱯᱮ ᱠᱤᱨᱤᱧ ᱠᱮᱭᱟ ᱯᱮ, ᱛᱚ ᱚᱱᱟ ᱨᱮᱱᱟᱝ ᱯᱨᱟᱭᱤᱡᱽ ᱦᱩᱭᱩᱜ ᱠᱟᱱᱟ 849 ᱴᱟᱠᱟ᱾ ᱛᱚ ᱱᱚᱣᱟ ᱧᱮᱞ ᱢᱟ, ᱠᱷᱮᱨᱣᱟᱲ ᱥᱮᱫ ᱠᱷᱚᱱᱟᱜ ᱱᱚᱣᱟ ᱯᱟᱵᱽᱞᱤᱥ ᱦᱩᱭ ᱟᱠᱟᱱᱟ, ᱥᱟᱱᱛᱟᱲᱤ ᱥᱟᱹᱲᱤ ᱠᱟᱱᱟ᱾ ᱛᱚ ᱱᱚᱣᱟ ᱟᱯᱮ ᱧᱟᱢᱟᱯᱮ ᱯᱷᱞᱤᱯᱠᱟᱨᱴ ᱨᱮ᱾ ᱛᱚ ᱱᱤᱛᱚᱝ ᱟᱣᱩᱴ ᱚᱯᱷ ᱥᱴᱚᱠ, ᱱᱤᱛᱚᱝ ᱥᱴᱚᱠ ᱪᱟᱵᱟ ᱟᱠᱟᱱᱟ, ᱚᱱᱟᱛᱮ ᱱᱤᱛᱚᱝ ᱟᱣᱩᱴ ᱚᱯᱷ ᱥᱴᱚᱠ ᱚᱱᱟᱛᱮ ᱚᱞᱮᱜᱼᱟ᱾ ᱛᱚ ᱱᱚᱣᱟ ᱟᱯᱮ ᱱᱳᱴᱤᱯᱷᱟᱭ ᱡᱮ ᱚᱞ ᱟᱠᱟᱱᱟ, ᱚᱸᱰᱮ ᱠᱞᱤᱠ ᱠᱟᱛᱮ ᱟᱯᱮ ᱱᱳᱴᱤᱯᱷᱟᱭ ᱦᱚᱪᱚᱭᱟᱯᱮ᱾ ᱱᱚᱣᱟ ᱫᱚ ᱫᱤᱱ ᱦᱚᱨᱚᱜ ᱥᱟᱹᱲᱤ ᱠᱟᱱᱟ, ᱥᱴᱟᱭᱤᱞ ᱦᱩᱭᱩᱜ ᱠᱟᱱᱟ ᱨᱮᱜᱩᱞᱟᱨ ᱥᱟᱹᱲᱤ, ᱡᱟᱦᱟᱸ ᱥᱟᱹᱲᱤ ᱯᱷᱮᱵᱽᱨᱤᱠ ᱠᱚᱴᱚᱱ ᱞᱟᱭᱞᱮᱱ ᱵᱞᱮᱱᱰ ᱞᱟᱜᱟᱣ ᱟᱠᱟᱱᱟ ᱚᱱᱟ ᱥᱟᱹᱲᱤ ᱨᱮ᱾ ᱚᱱᱟ ᱡᱚᱛᱚ ᱢᱮᱥᱟ ᱠᱟᱛᱮ ᱥᱟᱹᱲᱤ ᱵᱮᱱᱟᱣ ᱟᱠᱟᱱᱟ᱾ ᱵᱞᱟᱣᱩᱡᱽ ᱯᱮᱨᱮᱥ ᱴᱟᱭᱤᱯ, ᱱᱳ ᱵᱞᱟᱣᱩᱡᱽ ᱴᱟᱭᱤᱯ, ᱦᱮᱱᱰᱞᱩᱢ᱾ ᱛᱚ ᱚᱠᱮᱥᱚᱱ ᱣᱮᱰᱤᱝ ᱯᱮᱠ ᱦᱩᱭᱩᱜ ᱠᱟᱱᱟ ᱢᱤᱫᱴᱤᱡ ᱜᱮ᱾ ᱛᱚ ᱱᱚᱣᱟ ᱮᱢᱵᱩᱛᱟᱨᱤ ᱥᱟᱹᱲᱤ ᱥᱟᱱᱛᱟᱲᱤ ᱯᱷᱮᱥᱚᱱ ᱠᱟᱱᱟ᱾ ᱱᱚᱣᱟ ᱦᱩᱭᱩᱜ ᱠᱟᱱᱟ ᱥᱟᱱᱛᱟᱲ ᱠᱚ ᱯᱷᱮᱥᱚᱱ ᱞᱟᱹᱜᱤᱫ᱾ ᱛᱚ ᱱᱚᱣᱟ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱥᱟᱹᱲᱤ? ᱛᱚ ᱟᱯᱮ ᱠᱚᱢᱮᱱᱴ ᱵᱚᱠᱥ ᱨᱮ ᱠᱚᱢᱮᱱᱴ ᱢᱟ, ᱟᱨ ᱤᱧ ᱰᱤᱥᱠᱨᱤᱯᱥᱚᱱ ᱨᱮ ᱱᱚᱣᱟ ᱨᱮᱱᱟᱜ ᱞᱤᱝᱠ ᱤᱧ ᱮᱢ ᱠᱟᱜᱼᱟ᱾ ᱟᱯᱮ ᱥᱮᱱ ᱠᱮᱭᱟ ᱯᱮ ᱯᱷᱞᱤᱯᱠᱟᱨᱴ ᱨᱮ, ᱯᱷᱞᱤᱯᱠᱟᱨᱴ ᱠᱷᱚᱱᱟᱜ ᱟᱯᱮ ᱯᱮ ᱚᱰᱟᱨ ᱠᱮᱭᱟ᱾ ᱱᱚᱣᱟ ᱥᱟᱹᱲᱤ ᱦᱩᱭᱩᱜ ᱠᱟᱱᱟ ᱤᱱᱰᱤᱭᱟ ᱯᱮᱠ ᱠᱟᱱᱟ, ᱤᱱᱰᱤᱭᱟ ᱨᱮ ᱵᱮᱱᱟᱣ ᱠᱟᱱᱟ᱾ ᱛᱚ ᱱᱚᱣᱟ ᱟᱣᱩᱴ ᱚᱯᱷ ᱥᱴᱚᱠ ᱱᱤᱛᱚᱝ ᱢᱮᱱᱟᱜᱼᱟ᱾ ᱱᱚᱣᱟ ᱨᱮᱱᱟᱝ ᱜᱚᱱᱚᱝ ᱦᱩᱭᱩᱜ ᱠᱟᱱᱟ 849᱾ ᱛᱚ ᱱᱚᱣᱟ ᱟᱯᱮ ᱠᱷᱮᱨᱣᱟᱲ ᱯᱟᱥᱴᱟ ᱥᱮᱫ ᱠᱷᱚᱱᱟᱜ ᱯᱮ ᱧᱟᱢᱮᱜᱼᱟ ᱯᱷᱞᱤᱯᱠᱟᱨᱴ ᱨᱮ᱾ ᱛᱚ ᱱᱚᱣᱟ ᱱᱤᱛᱚᱝ ᱱᱳᱴᱤᱯᱷᱟᱭ ᱨᱮ ᱟᱯᱮ ᱯᱮ ᱠᱞᱤᱠ ᱠᱷᱟᱱ ᱫᱚ ᱟᱯᱮ ᱱᱳᱴᱤᱯᱷᱟᱭ ᱡᱮ ᱥᱴᱚᱠ ᱛᱟᱦᱮᱱ ᱠᱷᱟᱱ ᱟᱯᱮ ᱱᱳᱴᱤᱯᱷᱤᱠᱮᱥᱚᱱ ᱥᱮᱱᱚᱜᱼᱟ ᱟᱯᱮᱭᱟᱜ ᱡᱟᱦᱟᱸ ᱟᱠᱟᱣᱩᱱᱴ ᱯᱮ ᱠᱷᱩᱞᱟᱹ ᱠᱟᱜᱼᱟ ᱯᱷᱞᱤᱯᱠᱟᱨᱴ ᱨᱮ, ᱛᱚ ᱱᱳᱴᱤᱯᱷᱤᱠᱮᱥᱚᱱ ᱥᱮᱱᱚᱜᱼᱟ, ᱚᱸᱰᱮ ᱠᱷᱚᱱ ᱛᱮ ᱟᱯᱮ ᱯᱮ ᱚᱰᱟᱨ ᱠᱮᱭᱟ᱾ ᱛᱚ ᱱᱚᱣᱟ ᱟᱯᱮ ᱯᱷᱞᱤᱯᱠᱟᱨᱴ ᱨᱮᱜᱮ ᱯᱮ ᱧᱟᱢᱮᱜᱼᱟ᱾ ᱛᱚ ᱱᱚᱣᱟ ᱥᱟᱹᱲᱤ ᱟᱯᱮ ᱪᱮᱫ ᱞᱮᱠᱟ ᱯᱮ ᱵᱩᱡᱷᱟᱹᱣᱮᱜᱼᱟ, ᱠᱚᱢᱮᱱᱴ ᱵᱚᱠᱥ ᱨᱮ ᱠᱚᱢᱮᱱᱴ ᱢᱟ, ᱟᱨ ᱚᱠᱚᱭ ᱠᱚ ᱡᱩᱫᱤ ᱠᱩᱥᱤᱭᱟᱜ ᱠᱟᱱᱟ ᱯᱮ, ᱟᱯᱮ ᱯᱷᱞᱤᱯᱠᱟᱨᱴ ᱠᱷᱚᱱᱟᱜ ᱦᱚᱸᱯᱮ ᱚᱰᱟᱨ ᱠᱮᱭᱟ᱾ ᱤᱧ ᱰᱤᱥᱠᱨᱤᱯᱥᱚᱱ ᱨᱮ ᱞᱤᱝᱠ ᱤᱧ ᱮᱢ ᱠᱟᱜᱼᱟ, ᱚᱱᱟ ᱞᱤᱝᱠ ᱨᱮ ᱟᱯᱮ ᱠᱞᱤᱠ ᱠᱟᱛᱮ ᱯᱮ ᱚᱰᱟᱨ ᱠᱮᱭᱟ᱾ ᱛᱚ ᱫᱮᱞᱟ ᱵᱚ, ᱚᱠᱚᱭ ᱠᱚ ᱟᱨ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱨᱮ ᱠᱞᱤᱠ ᱢᱮ, ᱱᱚᱝᱠᱟ ᱜᱮ ᱱᱟᱣᱟ ᱱᱟᱣᱟ ᱵᱷᱤᱰᱤᱭᱳ ᱟᱯᱰᱮᱴ ᱧᱟᱢ ᱞᱟᱹᱜᱤᱫ ᱛᱮ᱾ ᱢᱟ ᱛᱚᱵᱮ, ᱡᱚᱦᱟᱨ ᱜᱮ᱾